ᱥᱟᱱᱟᱢ ᱠᱚᱜᱮ ᱵᱚᱱ ᱧᱮᱞ ᱠᱟᱜᱼᱟ ᱡᱮ ᱥᱳᱥᱟᱞ ᱢᱤᱰᱤᱭᱟ ᱨᱮ ᱚᱠᱟ ᱞᱮᱠᱟ ᱪᱚᱯᱲᱟ ᱪᱟ ᱵᱟᱜᱟᱱ ᱨᱮᱱ ᱦᱚᱲ ᱠᱚ ᱫᱟᱞᱮᱫ ᱠᱚᱣᱟ, ᱛᱚᱞᱮᱫ ᱠᱚᱣᱟ, ᱚᱲᱟᱜ ᱠᱚᱠᱚ ᱡᱩᱸᱰᱤᱭᱮᱫ ᱛᱟᱠᱚ ᱠᱟᱱᱟ, ᱥᱟᱞᱟᱜ ᱛᱮ ᱯᱩᱞᱤᱥ ᱯᱨᱚᱥᱟᱥᱚᱱ ᱥᱟᱢᱟᱝ ᱨᱮ ᱱᱚᱝᱠᱟᱱᱟᱜ ᱜᱷᱚᱴᱚᱱᱟ ᱦᱩᱭᱩᱜ ᱠᱟᱱᱟ᱾ ᱟᱫᱚ ᱥᱟᱱᱟᱢ ᱠᱚᱜᱮ ᱵᱚᱱ ᱵᱟᱰᱟᱭᱟ ᱡᱮ ᱥᱮᱸᱜᱮᱞ ᱚᱵᱷᱤᱡᱟᱱ ᱚᱱᱟ ᱠᱟᱹᱢᱤ ᱨᱮ ᱡᱚᱯᱲᱟᱣ ᱮ ᱛᱟᱦᱮᱸ ᱠᱟᱱᱟ᱾ ᱟᱨ ᱡᱟᱦᱟᱸᱭ ᱠᱚ ᱢᱟᱨᱮ ᱠᱚ ᱠᱟᱱᱟ ᱠᱚ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ, ᱡᱮᱞᱟ ᱠᱚᱢᱤᱴᱤ ᱠᱚ, ᱩᱱᱠᱩ ᱫᱚᱠᱚ ᱚᱪᱚᱜ ᱠᱟᱜ ᱠᱚᱣᱟ, ᱢᱮᱱᱠᱷᱟᱱ ᱟᱨᱦᱚᱸ ᱱᱟᱣᱟ ᱡᱮᱞᱟ ᱠᱚᱢᱤᱴᱤ ᱠᱚ ᱢᱮᱱᱟᱜ ᱠᱚᱜᱮᱭᱟ ᱟᱨ ᱵᱞᱚᱠ ᱠᱚᱢᱤᱴᱤ ᱠᱚᱦᱚᱸ ᱢᱮᱱᱟᱜ ᱠᱚᱜᱮᱭᱟ᱾ ᱢᱮᱱᱠᱷᱟᱱ ᱮᱱ ᱨᱮᱦᱚᱸ ᱪᱮᱫᱟᱜ ᱱᱚᱝᱠᱟᱱᱟᱜ ᱦᱩᱭ ᱠᱟᱱᱟ? ᱟᱹᱰᱤ ᱟᱭᱢᱟ ᱦᱚᱲᱟᱜ ᱞᱟᱹᱭᱛᱮ ᱡᱮ ᱡᱳᱱᱟᱞ ᱠᱚᱢᱤᱴᱤ ᱥᱟᱞᱟᱜ ᱛᱮ ᱨᱟᱡᱽᱡᱚ ᱠᱚᱢᱤᱴᱤ ᱥᱟᱞᱟᱜ ᱛᱮ ᱠᱮᱱᱫᱨᱚ ᱠᱚᱢᱤᱴᱤ, ᱱᱩᱠᱩ ᱥᱟᱱᱟᱢ ᱦᱚᱲ ᱜᱮ ᱚᱱᱟ ᱴᱟᱠᱟ ᱨᱮᱱᱟᱜ ᱵᱷᱟᱜᱽ ᱯᱟᱥᱮᱡ ᱠᱚ ᱦᱟᱛ ᱟᱠᱟᱜᱼᱟ, ᱥᱮ ᱵᱷᱟᱜᱽ ᱦᱟᱛ ᱠᱷᱟᱹᱛᱤᱨ ᱛᱮ ᱱᱚᱣᱟ ᱠᱟᱹᱢᱤ ᱨᱮ ᱵᱟᱠᱚ ᱜᱚᱲᱚᱜ ᱠᱟᱱᱟ᱾ ᱢᱮᱱᱠᱷᱟᱱ ᱡᱟᱦᱟᱸᱭ ᱱᱟᱣᱟ ᱛᱮ ᱡᱮᱞᱟ ᱠᱚᱢᱤᱴᱤ ᱠᱚ ᱜᱚᱴᱷᱚᱱ ᱟᱠᱟᱱᱟ, ᱡᱟᱦᱟᱸ ᱫᱚ ᱥᱩᱠᱞᱟᱞ ᱦᱚᱛᱮ ᱛᱮ, ᱥᱩᱠᱞᱟᱞ ᱡᱟᱦᱟᱸ ᱡᱮᱞᱟ ᱠᱚᱢᱤᱴᱤ ᱠᱚ ᱵᱮᱱᱟᱣ ᱠᱟᱫᱮ, ᱛᱚ ᱱᱩᱠᱩ ᱴᱤᱢ ᱛᱮᱠᱚ ᱠᱟᱹᱢᱤ ᱠᱮᱭᱟ ᱥᱮ ᱵᱟᱝ? ᱟᱫᱚ ᱛᱤᱦᱤᱧ ᱱᱚᱣᱟ ᱠᱚ ᱠᱟᱛᱷᱟ ᱯᱩᱥᱴᱟᱹᱣ ᱛᱮ ᱵᱟᱲᱟᱭ ᱦᱚᱪᱚ ᱞᱟᱹᱜᱤᱫ ᱜᱮ ᱟᱯᱮ ᱛᱟᱞᱟᱨᱮ ᱛᱤᱦᱤᱧ ᱥᱮᱴᱮᱨ ᱟᱠᱟᱱᱟ ᱢᱟᱨᱮᱭᱤᱡ ᱡᱟᱦᱟᱸᱭ ᱡᱮᱞᱟ ᱠᱚᱢᱤᱴᱤ, ᱫᱩᱨᱜᱟᱹ ᱢᱩᱨᱢᱩ ᱜᱚᱢᱠᱮ, ᱡᱟᱦᱟᱸᱭ ᱫᱚ ᱡᱮᱞᱟ ᱠᱚᱢᱤᱴᱤ ᱨᱮᱱ ᱥᱚᱵᱷᱟᱯᱚᱛᱤ ᱛᱟᱦᱮᱸ ᱠᱟᱱᱟ᱾ ᱟᱫᱚ ᱯᱟᱹᱦᱤᱞ ᱨᱮ ᱥᱟᱱᱟᱢ ᱠᱚ ᱢᱟ ᱡᱚᱦᱟᱨ, ᱟᱨ ᱜᱚᱢᱠᱮ ᱟᱵᱮᱱ ᱦᱚᱸ ᱡᱚᱦᱟᱨ᱾ ᱦᱳᱭ, ᱡᱚᱦᱟᱨ᱾ ᱟᱫᱚ ᱛᱤᱦᱤᱧ ᱱᱚᱜᱼᱚᱭ ᱡᱟᱦᱟᱸ 21 ᱛᱟᱹᱨᱤᱠᱷ ᱨᱮᱱᱟᱜ ᱜᱷᱚᱴᱚᱱᱟ, ᱡᱟᱦᱟᱸ ᱫᱚ ᱚᱸᱰᱮᱱ ᱠᱚᱣᱟᱜ ᱦᱚᱲ ᱠᱚᱣᱟᱜ ᱞᱟᱹᱭ ᱞᱮᱠᱟᱛᱮ ᱵᱷᱤᱰᱤᱭᱳ ᱛᱟᱞᱟ ᱛᱮᱜᱮ ᱵᱟᱰᱟᱭᱚᱜ ᱠᱟᱱᱟ, ᱚᱸᱰᱮ 8 ᱵᱟᱡᱮ ᱠᱷᱚᱱ ᱚᱸᱰᱮ ᱡᱟᱦᱟᱸᱭ ᱫᱩᱥᱠᱨᱤᱛᱤ ᱠᱚ ᱢᱮᱱᱟᱜ ᱠᱚᱣᱟ, ᱩᱱᱠᱩ ᱚᱸᱰᱮᱱ ᱠᱚ ᱦᱚᱲ ᱠᱚ ᱫᱟᱞᱮᱫ ᱠᱚᱣᱟ, ᱛᱚᱞᱮᱫ ᱠᱚᱣᱟ ᱠᱚ, ᱚᱲᱟᱜ ᱠᱚᱠᱚ ᱡᱩᱸᱰᱤ ᱛᱟᱠᱚ ᱠᱟᱱᱟ᱾ ᱟᱫᱚ ᱱᱚᱜᱼᱚᱭ ᱡᱮ ᱦᱚᱲ ᱠᱚᱠᱚ ᱫᱟᱞᱮᱫ ᱠᱚ, ᱛᱚᱞᱮᱫ ᱠᱚᱠᱚ, ᱱᱚᱣᱟ ᱪᱮᱛᱟᱱ ᱨᱮ ᱟᱵᱮᱱ ᱪᱮᱫ ᱵᱮᱱ ᱢᱮᱱᱟ? ᱛᱮᱦᱮᱧᱟᱜ ᱥᱳᱥᱟᱞ ᱢᱤᱰᱤᱭᱟ ᱛᱟᱞᱟᱛᱮ ᱟᱵᱚ ᱥᱟᱱᱟᱢ ᱴᱚᱴᱷᱟ ᱨᱮᱱ ᱦᱚᱲ ᱠᱚᱴᱷᱮᱱ ᱜᱮ ᱡᱟᱦᱟᱸ ᱢᱤᱫᱴᱟᱝ ᱢᱮᱥᱮᱡᱽ ᱦᱟᱸᱜ ᱵᱚᱱ ᱧᱮᱞ ᱧᱟᱢ ᱠᱟᱫᱟ ᱵᱚᱱ, ᱡᱟᱦᱟᱸ ᱫᱚ ᱩᱛᱛᱚᱨ ᱫᱤᱱᱟᱡᱽᱯᱩᱨ ᱡᱮᱞᱟ ᱨᱮᱱᱟᱜ ᱪᱚᱯᱲᱟ ᱵᱞᱚᱠ, ᱦᱟᱛᱤᱭᱟᱜᱚᱸᱡᱽ ᱚᱧᱪᱚᱞ, ᱟᱢᱵᱟᱲᱤ ᱞᱚᱫᱷᱟᱵᱟᱲᱤ ᱠᱚᱞᱚᱱᱤ ᱨᱮ, ᱚᱸᱰᱮ ᱦᱟᱸᱜ ᱟᱹᱫᱤᱵᱟᱹᱥᱤ ᱠᱚ ᱪᱮᱛᱟᱱ ᱛᱮ ᱵᱮᱥ ᱱᱟᱦᱟᱪᱟᱨ ᱪᱟᱞᱟᱜ ᱠᱟᱱᱟ᱾ ᱚᱸᱰᱮ ᱪᱮᱛᱟᱱ ᱨᱮ ᱜᱩᱞᱤ, ᱚᱲᱟᱜ ᱫᱩᱣᱟᱹᱨ ᱨᱟᱯᱟᱜ, ᱡᱮᱨᱮᱫ, ᱱᱚᱝᱠᱟᱱᱟᱜ ᱜᱷᱚᱴᱚᱱᱟ ᱦᱟᱸᱜ ᱧᱮᱞ ᱧᱟᱢ ᱠᱟᱱᱟ᱾ ᱟᱫᱚ ᱱᱚᱣᱟ ᱜᱷᱚᱴᱚᱱᱟ ᱫᱚ ᱟᱹᱰᱤ ᱫᱩᱠᱠᱷᱚ ᱨᱮᱱᱟᱜ ᱜᱷᱚᱴᱚᱱᱟ ᱠᱟᱱᱟ, ᱟᱹᱰᱤ ᱫᱩᱠ ᱨᱮᱱᱟᱜ ᱜᱷᱚᱴᱚᱱᱟ ᱠᱟᱱᱟ᱾ ᱟᱫᱚ ᱱᱚᱣᱟ ᱜᱷᱚᱴᱚᱱᱟ ᱪᱮᱛᱟᱱ ᱛᱮ ᱡᱟᱦᱟᱸᱭ ᱡᱚᱲᱟᱣ ᱢᱮᱱᱟᱜ ᱠᱚᱣᱟ, ᱡᱚᱲᱤᱛᱚ ᱢᱮᱱᱟᱜ ᱠᱚᱣᱟ, ᱟᱹᱞᱤᱧ ᱫᱚᱞᱤᱧ ᱢᱮᱱᱟ ᱱᱩᱠᱩ ᱡᱟᱛᱮ ᱟᱹᱰᱤ ᱩᱥᱟᱹᱨᱟ ᱠᱚ ᱜᱨᱮᱯᱛᱟᱨᱚᱜ ᱢᱟ, ᱱᱩᱠᱩ ᱪᱮᱛᱟᱱ ᱛᱮ ᱟᱭᱤᱱᱤ ᱠᱟᱨᱣᱟᱭ ᱦᱩᱭᱩᱜᱚᱜ ᱢᱟ, ᱱᱚᱣᱟ ᱜᱮ ᱟᱹᱞᱤᱧ ᱫᱚ ᱦᱟᱸᱜ ᱞᱤᱧ ᱢᱮᱱᱟ᱾ ᱟᱨ ᱱᱚᱣᱟ ᱠᱚ ᱥᱟᱞᱟᱜ ᱡᱟᱦᱟᱸᱭ ᱡᱚᱯᱲᱟᱣ ᱢᱮᱱᱟᱜ ᱠᱚᱣᱟ, ᱥᱮ ᱡᱟᱦᱟᱸ ᱥᱚᱝᱜᱚᱴᱷᱚᱱ ᱠᱟᱱ ᱜᱮᱭᱟ ᱟᱨ ᱢᱟᱯᱷᱤᱭᱟ ᱠᱟᱱ ᱜᱮᱭᱟ, ᱱᱩᱠᱩ ᱚᱵᱚᱥᱥᱳᱭ ᱱᱚᱣᱟ ᱨᱮᱱᱟᱜ ᱥᱟᱡᱟ ᱧᱟᱢ ᱩᱪᱤᱛ ᱠᱟᱱ ᱛᱟᱠᱚᱣᱟ᱾ ᱟᱫᱚ ᱦᱟᱸᱜ ᱪᱚᱯᱲᱟ ᱨᱮᱱᱟᱜ ᱡᱟᱦᱟᱸ ᱜᱷᱚᱴᱚᱱᱟ ᱠᱟᱱᱟ ᱟᱨ ᱪᱚᱯᱲᱟ ᱡᱟᱦᱟᱸ ᱡᱟᱭᱜᱟ ᱠᱟᱱᱟ, ᱱᱚᱣᱟ ᱡᱟᱭᱜᱟ ᱨᱮ ᱢᱮᱱ ᱜᱟᱱᱚᱜᱼᱟ, ᱩᱱᱠᱩ ᱡᱟᱦᱟᱸᱭ ᱦᱚᱲ ᱠᱚ ᱢᱮᱱᱟᱜ ᱠᱚᱣᱟ, ᱩᱱᱠᱩ ᱥᱮᱸᱜᱮᱞ ᱚᱵᱷᱤᱡᱟᱱ ᱥᱟᱶ ᱡᱚᱲᱟᱣ ᱢᱮᱱᱟᱜ ᱠᱚᱣᱟ, ᱥᱮ ᱵᱟᱝ? ᱟᱨ ᱟᱯᱮᱭᱟᱜ ᱵᱟᱰᱟᱭ ᱨᱮ ᱛᱟᱦᱮᱸ ᱠᱟᱱᱟ, ᱥᱮ ᱡᱚᱛᱚ ᱦᱚᱲ ᱜᱮᱠᱚ ᱵᱟᱰᱟᱭᱟ, ᱪᱚᱯᱲᱟ ᱨᱮᱱᱟᱜ ᱡᱟᱦᱟᱸ ᱮᱞᱟᱠᱟ, ᱚᱱᱟ ᱫᱚ ᱥᱚᱵ ᱥᱚᱢᱚᱭ ᱯᱮᱯᱟᱨ ᱨᱮᱱᱟᱜ ᱦᱮᱰᱞᱟᱭᱤᱱ ᱨᱮ ᱛᱟᱦᱮᱱᱟ, ᱦᱟᱹᱱᱤ ᱠᱚ ᱜᱚᱡ ᱠᱮᱫᱮᱭᱟ, ᱱᱩᱭ ᱠᱚ ᱜᱚᱡ ᱠᱮᱫᱮᱭᱟ, ᱵᱳᱢ ᱠᱚ ᱴᱷᱩ ᱠᱮᱫᱟ, ᱯᱤᱥᱛᱚᱞ ᱠᱚ ᱴᱷᱩ ᱠᱮᱫᱟ᱾ ᱟᱫᱚ ᱱᱚᱝᱠᱟᱱᱟᱜ ᱡᱟᱭᱜᱟ ᱨᱮ ᱡᱟᱦᱟᱸ ᱢᱤᱫᱴᱟᱝ ᱟᱱᱫᱳᱞᱚᱱ, ᱛᱮᱦᱮᱧ ᱥᱮᱸᱜᱮᱞ ᱚᱵᱷᱤᱡᱟᱱ ᱨᱟᱡᱽᱡᱚ ᱠᱚᱢᱤᱴᱤ, ᱡᱳᱱᱟᱞ ᱠᱚᱢᱤᱴᱤ, ᱟᱯᱮ ᱡᱟᱦᱟᱸᱭ ᱡᱮᱞᱟ ᱠᱚᱢᱤᱴᱤ ᱯᱮ ᱛᱟᱦᱮᱸ ᱠᱟᱱᱟ, ᱟᱯᱮ ᱠᱚ ᱚᱪᱚᱜ ᱠᱮᱫ ᱯᱮᱭᱟ᱾ ᱮᱱ ᱨᱮᱦᱚᱸ ᱱᱚᱣᱟ ᱡᱟᱦᱟᱸ ᱦᱟᱥᱟ ᱡᱤᱛᱠᱟᱹᱨ ᱠᱟᱹᱢᱤ ᱨᱮ ᱟᱯᱮ ᱵᱟᱯᱮ ᱛᱟᱭᱚᱢ ᱞᱮᱱ᱾ ᱟᱫᱚ ᱱᱤᱛᱚᱜ ᱵᱟᱯᱮ ᱛᱟᱭᱚᱢ ᱞᱮᱱ ᱠᱷᱟᱹᱛᱤᱨ ᱛᱮᱜᱮ ᱯᱟᱥᱮᱡ ᱱᱚᱝᱠᱟ ᱦᱩᱭᱱᱟ᱾ ᱟᱫᱚ ᱱᱚᱜᱼᱚᱭ ᱡᱩᱫᱤ ᱯᱮ ᱛᱟᱭᱚᱢ ᱞᱮᱱ ᱠᱷᱟᱡ ᱫᱚᱯᱮ ᱴᱷᱤᱠ ᱠᱚᱜᱼᱟ ᱯᱟᱥᱮᱡ, ᱱᱚᱝᱠᱟ ᱵᱟᱝ ᱦᱩᱭ ᱠᱚᱜᱼᱟ᱾ ᱟᱫᱚ ᱚᱠᱟ ᱥᱟᱦᱚᱥ ᱥᱮ ᱪᱮᱫ ᱢᱚᱱᱮᱛᱮ ᱱᱚᱣᱟ ᱠᱟᱹᱢᱤ ᱨᱮ ᱟᱯᱮ ᱥᱮᱸᱜᱮᱞᱟᱜ ᱡᱟᱦᱟᱸ, ᱢᱟᱱᱮ ᱟᱹᱪᱩ, ᱡᱟᱦᱟᱸ ᱫᱚ ᱛᱤᱱᱟᱹᱜ ᱜᱟᱱ ᱠᱚ ᱮᱢᱚᱜᱼᱟ ᱚᱱᱟ ᱛᱮᱜᱮ ᱵᱚᱱ ᱠᱩᱥᱤᱜᱼᱟ, ᱪᱮᱫ ᱥᱟᱦᱚᱥ ᱛᱮ ᱟᱯᱮ ᱚᱸᱰᱮ ᱯᱮ ᱛᱤᱸᱜᱩ ᱴᱟᱨᱦᱟᱣᱮᱱ ᱜᱮᱭᱟ, ᱛᱤᱸᱜᱩ ᱠᱟᱡᱟᱠ ᱜᱮᱯᱮ ᱛᱟᱦᱮᱸᱭᱮᱱᱟ? ᱟᱵᱮᱱᱟᱜ ᱱᱤᱭᱟᱹ ᱠᱩᱠᱞᱤ ᱨᱮᱱᱟᱜ ᱛᱮᱞᱟ ᱫᱚ ᱱᱚᱣᱟ ᱦᱚᱸᱞᱤᱧ ᱢᱮᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ, ᱡᱳᱱᱟᱞ ᱵᱟ ᱨᱟᱡᱽᱡᱚ ᱠᱚᱢᱤᱴᱤ ᱯᱟᱦᱴᱟ ᱥᱮᱫ ᱠᱷᱚᱱ ᱡᱟᱦᱟᱸ ᱥᱤᱫᱽᱫᱷᱟᱱᱛᱚ ᱦᱟᱸᱜ ᱵᱮᱱ ᱞᱟᱹᱭ ᱦᱚᱪᱚ ᱠᱮᱫᱟ, ᱱᱚᱣᱟ ᱥᱤᱫᱽᱫᱷᱟᱱᱛᱚ ᱟᱞᱮ ᱵᱟᱞᱮ ᱢᱟᱱᱟᱣ ᱞᱮᱫ ᱛᱮ ᱟᱞᱮ ᱠᱚ ᱥᱟᱥᱯᱮᱱᱰ ᱠᱮᱫ ᱞᱮᱭᱟ᱾ ᱛᱚ ᱥᱟᱥᱯᱮᱱᱰ ᱢᱟ ᱩᱛᱛᱚᱨ ᱫᱤᱱᱟᱡᱽᱯᱩᱨ ᱡᱚᱛᱚ ᱠᱚᱢᱤᱴᱤ, ᱡᱚᱛᱚ ᱥᱚᱫᱚᱥᱥᱚ ᱫᱚ ᱵᱟᱠᱚ ᱥᱟᱥᱯᱮᱱᱰ ᱠᱟᱜ ᱠᱚᱣᱟ᱾ ᱛᱚ ᱱᱚᱰᱮ ᱦᱟᱸᱜ ᱯᱮ ᱦᱚᱲ ᱠᱚ, ᱵᱟᱨ ᱦᱚᱲ ᱠᱚ ᱥᱟᱥᱯᱮᱱᱰ ᱠᱟᱜ ᱠᱤᱱᱟ, ᱟᱹᱞᱤᱧ ᱯᱚᱫᱽ ᱠᱚ ᱠᱷᱟᱹᱨᱤᱡ ᱠᱟᱜ ᱛᱟᱹᱞᱤᱧᱟ᱾ ᱟᱫᱚ ᱱᱚᱣᱟ ᱞᱮᱠᱟᱛᱮ ᱟᱞᱮ ᱡᱩᱫᱤ ᱥᱤᱫᱽᱫᱷᱟᱱᱛᱚ ᱵᱟᱞᱮ ᱢᱟᱱᱟᱣᱮᱫ ᱠᱚᱣᱟ, ᱛᱟᱦᱚᱞᱮ ᱢᱟᱱᱮ ᱟᱞᱮ ᱢᱟᱠᱚ ᱚᱪᱚᱜ ᱜᱤᱰᱤ ᱠᱟᱜ ᱞᱮᱭᱟ᱾ ᱛᱟᱦᱚᱞᱮ ᱵᱟᱹᱠᱤ ᱡᱟᱦᱟᱸᱭ ᱢᱮᱱᱟᱜ ᱠᱚᱣᱟ, ᱢᱟᱱᱮ ᱩᱱᱠᱩ ᱫᱚ ᱟᱠᱚᱣᱟᱜ ᱠᱟᱛᱷᱟ ᱠᱚ ᱟᱸᱡᱚᱢᱮᱫ ᱠᱟᱱᱟ᱾ ᱛᱚ ᱱᱚᱰᱮ ᱚᱱᱟ ᱪᱟ ᱵᱟᱜᱟᱱ ᱨᱮ ᱡᱟᱦᱟᱸ ᱟᱱᱫᱳᱞᱚᱱ ᱪᱟᱞᱟᱜ ᱠᱟᱱᱟ, ᱛᱟᱦᱚᱞᱮ ᱢᱟ ᱟᱠᱚ ᱞᱮᱠᱟ ᱠᱚ ᱥᱚᱢᱟᱫᱷᱟᱱ ᱫᱟᱲᱮᱭᱟᱜᱼᱟ ᱠᱚ, ᱠᱤᱱᱛᱩ ᱟᱠᱚ ᱛᱮᱦᱮᱧ ᱪᱮᱫᱟᱜ ᱠᱚ ᱫᱟᱞ ᱛᱚᱞ ᱦᱚᱪᱚᱭᱮᱫ ᱠᱚᱣᱟ, ᱱᱚᱣᱟ ᱜᱮ ᱟᱹᱞᱤᱧᱟᱜ ᱦᱚᱸ ᱯᱨᱚᱥᱱᱚ ᱠᱟᱱᱟ᱾ ᱟᱹᱞᱤᱧ ᱢᱟ ᱚᱪᱚᱜ ᱠᱟᱜ ᱞᱤᱧᱟ ᱠᱚ, ᱚᱪᱚᱜ ᱠᱷᱟᱹᱛᱤᱨ ᱢᱟ ᱟᱹᱞᱤᱧ ᱢᱟ ᱚᱱᱟ ᱡᱟᱭᱜᱟ ᱨᱮ ᱵᱟᱹᱞᱤᱧ ᱦᱚᱥᱛᱚᱠᱷᱮᱯ ᱫᱟᱲᱮᱭᱟᱜ ᱠᱟᱱᱟ᱾ ᱛᱚ ᱱᱩᱠᱩ ᱟᱠᱚ ᱡᱚᱛᱚ ᱜᱮ ᱢᱟ ᱱᱤᱛ ᱦᱚᱸ ᱢᱮᱱᱟᱜ ᱠᱚᱣᱟ ᱥᱮᱸᱜᱮᱞ ᱚᱵᱷᱤᱡᱟᱱ ᱥᱟᱞᱟᱜ ᱜᱮ, ᱥᱮ ᱪᱚᱯᱲᱟ ᱨᱮᱱ ᱦᱚᱲ ᱞᱟᱹᱭ ᱵᱮᱱ ᱟᱨ ᱜᱚᱴᱟ ᱩᱛᱛᱚᱨ ᱫᱤᱱᱟᱡᱽᱯᱩᱨ ᱡᱮᱞᱟ ᱢᱮᱱᱟᱜ, ᱱᱩᱠᱩ ᱯᱮ ᱦᱚᱲ ᱵᱟᱫ ᱠᱟᱛᱮ ᱥᱮᱸᱜᱮᱞ ᱚᱵᱷᱤᱡᱟᱱ ᱥᱟᱞᱟᱜ ᱵᱟᱹᱠᱤ ᱫᱚ ᱡᱚᱛᱚ ᱜᱮ ᱢᱮᱱᱟᱜ ᱠᱚᱣᱟ᱾ ᱢᱮᱱᱠᱷᱟᱱ ᱱᱩᱠᱩ ᱪᱮᱫᱟᱜ ᱛᱮᱦᱮᱧ ᱟᱹᱫᱤᱵᱟᱹᱥᱤ ᱯᱟᱥᱮ ᱨᱮ ᱵᱟᱠᱚ ᱛᱤᱸᱜᱩᱜ ᱠᱟᱱᱟ? ᱚᱸᱰᱮ ᱠᱚ ᱫᱟᱞ ᱛᱚᱞᱮᱫ ᱠᱚ ᱨᱮᱦᱚᱸ ᱪᱮᱫᱟᱜ ᱱᱩᱠᱩ ᱯᱟᱥᱮ ᱨᱮ ᱵᱟᱠᱚ ᱛᱤᱸᱜᱩᱜ ᱠᱟᱱᱟ? ᱱᱚᱣᱟ ᱜᱮ ᱟᱹᱞᱤᱧᱟᱜ ᱦᱚᱸ ᱠᱩᱠᱞᱤ ᱠᱟᱱᱟ, ᱪᱮᱫᱟᱜ ᱵᱟᱠᱚ ᱛᱤᱸᱜᱩᱜ ᱠᱟᱱᱟ ᱱᱩᱠᱩ? ᱢᱟᱱᱮ ᱡᱟᱦᱟᱸ ᱞᱮᱠᱟ ᱡᱮᱞᱟ ᱠᱚᱢᱤᱴᱤ ᱢᱮᱱᱟᱜᱼᱟ, ᱚᱱᱟ ᱡᱮᱞᱟ ᱠᱚᱢᱤᱴᱤ ᱠᱷᱚᱱ ᱯᱮ ᱦᱚᱲ ᱜᱮᱠᱚ ᱚᱪᱚᱜ ᱟᱠᱟᱫ ᱠᱚᱣᱟ, ᱵᱟᱫ ᱵᱟᱹᱠᱤ ᱡᱚᱛᱚ ᱠᱚᱜᱮ ᱢᱮᱱᱟᱜ ᱠᱚᱣᱟ᱾ ᱟᱨᱦᱚᱸ ᱱᱟᱣᱟ ᱛᱮ ᱢᱤᱫᱴᱟᱝ ᱡᱮᱞᱟ ᱠᱚᱢᱤᱴᱤ ᱵᱮᱱᱟᱣ ᱟᱠᱟᱱᱟ, ᱚᱱᱟ ᱨᱮᱱ ᱦᱚᱸ ᱡᱚᱛᱚ ᱜᱮ ᱢᱮᱱᱟᱜ ᱠᱚᱣᱟ, ᱢᱮᱱᱠᱷᱟᱱ ᱢᱮᱱᱟᱜ ᱠᱚ ᱛᱩᱞᱩᱡ ᱟᱨ ᱪᱮᱫᱟᱜ ᱱᱚᱝᱠᱟ ᱦᱩᱭᱱᱟ? ᱢᱟᱱᱮ ᱥᱚᱝᱜᱚᱴᱷᱚᱱ ᱥᱟᱶ ᱚᱸᱰᱮᱱ ᱠᱚ ᱦᱚᱲ ᱠᱚ ᱡᱚᱲᱟᱣ ᱜᱮᱭᱟ, ᱢᱮᱱ ᱜᱟᱱᱚᱜᱼᱟ, ᱡᱟᱦᱟᱸ ᱞᱮᱠᱟ ᱱᱟᱣᱟ ᱛᱮ ᱠᱚᱢᱤᱴᱤ ᱵᱮᱱᱟᱣ ᱟᱠᱟᱱᱟ᱾ ᱛᱚ ᱮᱱ ᱨᱮᱦᱚᱸ ᱚᱱᱠᱟᱱᱟᱜ ᱜᱷᱚᱴᱚᱱᱟ ᱦᱩᱭᱱᱟ᱾ ᱟᱫᱚ ᱱᱚᱰᱮ ᱥᱚᱱᱫᱮᱦᱚ ᱨᱟᱠᱟᱵᱚᱜᱼᱟ, ᱛᱚ ᱩᱱᱠᱩ ᱯᱟᱥᱮᱡ ᱯᱚᱭᱥᱟ ᱵᱷᱟᱜᱽ ᱠᱚ ᱧᱟᱢ ᱠᱟᱜᱼᱟ᱾ ᱚᱱᱟ ᱫᱚ ᱦᱟᱸᱜ ᱤᱱᱟᱹ ᱯᱚᱨᱮ ᱪᱮᱫ ᱠᱚ ᱪᱤᱠᱟᱹᱣ ᱠᱟᱫᱟ, ᱱᱚᱣᱟ ᱢᱟ ᱦᱟᱸᱜ ᱟᱨ ᱵᱟᱹᱞᱤᱧ ᱵᱟᱲᱟᱭᱟ ᱛᱚ᱾ ᱟᱫᱚ ᱱᱚᱛᱮ ᱪᱮᱫ ᱠᱷᱟᱹᱛᱤᱨ ᱛᱮ ᱵᱟᱠᱚ ᱜᱚᱲᱚᱜ ᱠᱟᱱᱟ, ᱱᱚᱣᱟ ᱫᱚ ᱫᱤᱥᱚᱢ ᱦᱚᱲ ᱴᱷᱮᱡ ᱤᱧᱟᱹᱜ ᱠᱩᱠᱞᱤ ᱛᱟᱦᱮᱱ ᱠᱟᱱᱟ ᱡᱮ ᱫᱤᱥᱚᱢ ᱦᱚᱲ ᱟᱯᱮ ᱦᱚᱸ ᱢᱟ ᱠᱩᱠᱞᱤ ᱨᱟᱠᱟᱵ ᱯᱮ, ᱡᱩᱫᱤ ᱱᱩᱠᱩ ᱵᱟᱹᱠᱤ ᱦᱚᱲ ᱢᱟ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱟᱜ ᱜᱮ ᱢᱮᱱᱟᱜ ᱠᱚᱣᱟ, ᱟᱨ ᱡᱟᱦᱟᱸᱭ ᱠᱚ ᱫᱟᱞ ᱦᱚᱪᱚ ᱠᱟᱱᱟ, ᱛᱚᱞ ᱦᱚᱪᱚ ᱠᱟᱱᱟ, ᱩᱱᱠᱩ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱟᱜ ᱜᱮ ᱢᱮᱱᱟᱜ ᱠᱚᱣᱟ᱾ ᱛᱮᱦᱮᱧ ᱯᱮ ᱦᱚᱲ ᱱᱚᱰᱮ ᱠᱚ ᱥᱟᱥᱯᱮᱱᱰ ᱚᱪᱚᱜ ᱠᱟᱱᱟ ᱠᱚ, ᱵᱟᱨ ᱦᱚᱲ ᱥᱟᱥᱯᱮᱱᱰ, ᱢᱤᱫᱴᱟᱝ ᱠᱷᱟᱹᱨᱤᱡ ᱟᱠᱟᱫ ᱛᱟᱭᱟ ᱠᱚ ᱯᱚᱫᱽ᱾ ᱛᱚ ᱱᱚᱣᱟ ᱠᱷᱟᱹᱛᱤᱨ ᱛᱮ ᱵᱟᱹᱠᱤ ᱦᱚᱲ ᱢᱟ ᱡᱚᱛᱚ ᱜᱮ ᱩᱱᱠᱩ ᱥᱟᱯᱳᱨᱴ ᱨᱮᱜᱮ ᱢᱮᱱᱟᱜ ᱠᱚᱣᱟ᱾ ᱛᱚ ᱩᱱᱠᱩ ᱯᱟᱥᱮ ᱨᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱪᱮᱫᱟᱜ ᱵᱟᱭ ᱛᱤᱸᱜᱩ ᱫᱟᱨᱟᱢᱚᱜ ᱠᱟᱱᱟ, ᱱᱚᱣᱟ ᱫᱚ ᱤᱧᱟᱹᱜ ᱦᱚᱸ ᱠᱩᱠᱞᱤ ᱠᱟᱱᱟ ᱟᱨ ᱫᱤᱥᱚᱢ ᱦᱚᱲᱟᱜ ᱦᱚᱸ ᱠᱩᱠᱞᱤ ᱠᱟᱱᱟ᱾ ᱟᱫᱚ ᱟᱵᱮᱱ ᱫᱚ ᱫᱤᱥᱚᱢ ᱦᱚᱲ ᱴᱷᱮᱡ ᱥᱮ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱟᱜ ᱡᱟᱦᱟᱸᱭ ᱱᱤᱛᱚᱜ ᱡᱚᱯᱲᱟᱣ ᱢᱮᱱᱟᱜ ᱠᱟᱱᱟ, ᱠᱟᱹᱢᱤ ᱠᱟᱱᱟ ᱠᱚ, ᱟᱵᱮᱱ ᱫᱚ ᱱᱩᱠᱩ ᱠᱚ ᱯᱨᱚᱥᱱᱚ ᱠᱚᱵᱮᱱ ᱪᱮᱫᱟᱜ ᱵᱟᱠᱚ ᱜᱚᱲᱚᱜ ᱠᱟᱱᱟ? ᱟᱪᱪᱷᱟ, ᱚᱱᱟ ᱥᱟᱶᱛᱮ ᱤᱴᱟᱦᱟᱨ ᱵᱞᱚᱠ ᱨᱮᱱ ᱡᱟᱦᱟᱸᱭ ᱠᱚᱢᱤᱴᱤ ᱠᱚ ᱢᱮᱱᱟᱜ ᱠᱚᱣᱟ, ᱩᱱᱠᱩ ᱤᱥᱛᱚᱯᱷᱟ ᱠᱚ ᱮᱢ ᱠᱮᱜᱼᱟ, ᱦᱚᱞᱟᱱᱚᱜ ᱜᱮ ᱵᱷᱤᱰᱤᱭᱳ ᱠᱚ ᱥᱚᱫᱚᱨ ᱟᱠᱟᱫᱟ᱾ ᱟᱫᱚ ᱱᱚᱣᱟ ᱪᱮᱛᱟᱱ ᱨᱮ ᱪᱮᱫ ᱵᱮᱱ ᱢᱮᱱᱟ? ᱱᱚᱣᱟ ᱪᱮᱛᱟᱱ ᱨᱮ ᱢᱮᱢᱮᱱ ᱛᱮᱭᱟᱜ ᱫᱚ ᱟᱹᱞᱤᱧᱟᱜ ᱪᱮᱫ ᱦᱚᱸ ᱵᱟᱹᱱᱩᱜᱼᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱᱟᱜ ᱡᱟᱦᱟᱸ ᱟᱫᱚᱨᱥᱚ ᱠᱟᱱ ᱛᱟᱭᱟ, ᱡᱟᱦᱟᱸ ᱟᱭᱰᱤᱭᱳᱞᱚᱡᱤ ᱠᱟᱱ ᱛᱟᱭᱟ, ᱦᱚᱭᱛᱳ ᱱᱚᱣᱟ ᱟᱠᱚ ᱵᱟᱠᱚ ᱠᱩᱥᱤᱭᱟᱫᱟ, ᱚᱱᱟ ᱠᱷᱟᱹᱛᱤᱨ ᱛᱮᱠᱚ ᱚᱪᱚᱜ ᱫᱟᱲᱮᱭᱟᱜᱼᱟ ᱠᱚ᱾ ᱢᱤᱫᱴᱟᱝ ᱥᱚᱝᱜᱚᱴᱷᱚᱱᱟᱜ ᱡᱟᱦᱟᱸ ᱮᱡᱮᱱᱰᱟ ᱠᱟᱱᱟ, ᱚᱱᱟ ᱮᱡᱮᱱᱰᱟ ᱡᱩᱫᱤ ᱵᱟᱭ ᱠᱩᱥᱤᱭᱟᱜᱼᱟ, ᱛᱟᱦᱚᱞᱮ ᱡᱮ ᱠᱳᱱᱳ ᱠᱟᱹᱢᱤᱭᱟᱹ ᱟᱭᱟᱜ ᱢᱚᱛ ᱯᱨᱚᱠᱟᱥ ᱨᱮᱱᱟᱜ ᱚᱫᱷᱤᱠᱟᱨ ᱢᱮᱱᱟᱜ ᱛᱟᱭᱟ, ᱚᱱᱟ ᱞᱮᱠᱟᱛᱮ ᱱᱩᱠᱩ ᱦᱚᱭᱛᱳ ᱟᱠᱚᱣᱟᱜ ᱠᱟᱹᱢᱤ ᱠᱚ ᱠᱚᱨᱟᱣ ᱠᱟᱜᱼᱟ᱾ ᱚᱱᱟ ᱫᱚ ᱟᱹᱞᱤᱧ ᱴᱷᱮᱱ ᱚᱱᱟ ᱤᱫᱤ ᱠᱟᱛᱮ ᱫᱚ ᱵᱤᱥᱛᱟᱨ ᱫᱚ ᱢᱮᱢᱮᱱ ᱨᱮᱱᱟᱜ ᱪᱮᱫ ᱦᱚᱸ ᱵᱟᱹᱱᱩᱜ ᱛᱟᱹᱞᱤᱧᱟ᱾ ᱱᱤᱛᱚᱜ ᱥᱮᱸᱜᱮᱞ ᱚᱵᱷᱤᱡᱟᱱ ᱠᱷᱚᱱ ᱢᱟᱠᱚ ᱚᱪᱚᱜ ᱠᱮᱫ ᱵᱮᱱᱟ, ᱦᱮᱸ? ᱟᱫᱚ ᱱᱟᱣᱟᱛᱮ ᱡᱟᱦᱟᱱᱟᱜ ᱚᱱᱠᱟᱱᱟᱜ ᱥᱚᱝᱜᱚᱴᱷᱚᱱ ᱨᱮ ᱡᱚᱲᱟᱣ ᱥᱮ ᱠᱟᱹᱢᱤ ᱞᱟᱹᱜᱤᱫ ᱡᱟᱦᱟᱸ ᱞᱮᱠᱟᱱᱟᱜ ᱚᱱᱠᱟᱱᱟᱜ ᱜᱟᱞᱢᱟᱨᱟᱣ ᱪᱟᱞᱟᱜ ᱠᱟᱱᱟ? ᱱᱤᱛ ᱦᱟᱹᱵᱤᱡ ᱛᱮ ᱱᱟᱣᱟᱛᱮ ᱠᱚᱢᱤᱴᱤ ᱵᱮᱱᱟᱣ ᱨᱮᱱᱟᱜ ᱠᱟᱹᱢᱤ ᱦᱚᱨᱟ ᱫᱚ ᱟᱹᱣᱨᱤ ᱮᱦᱚᱵᱚᱜᱼᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱠᱚᱢᱤᱴᱤ ᱠᱷᱚᱡ ᱚᱪᱚᱜ ᱯᱚᱨ, ᱛᱚ ᱚᱸᱰᱮᱱ ᱠᱚ ᱟᱹᱫᱤᱵᱟᱹᱥᱤ ᱪᱤᱠᱟᱹ ᱛᱮᱠᱚ ᱜᱚᱲᱚᱜᱼᱟ? ᱱᱚᱣᱟ ᱢᱟ ᱦᱟᱸᱜ ᱟᱹᱞᱤᱧ ᱢᱟ ᱜᱚᱲᱚ ᱨᱮᱱᱟᱜ ᱤᱪᱪᱷᱟᱹ ᱢᱟ ᱛᱟᱦᱮᱸ ᱠᱟᱱ ᱛᱮ ᱩᱱᱠᱩ ᱢᱟ ᱜᱚᱲᱚᱣᱟᱜ ᱠᱚ ᱛᱟᱦᱮᱱᱚᱜᱼᱟ, ᱡᱚᱛᱚ ᱥᱮᱸᱜᱮᱞ ᱚᱵᱷᱤᱡᱟᱱ ᱨᱟᱡᱽᱡᱚ, ᱡᱳᱱᱟᱞ, ᱡᱮᱞᱟ ᱡᱚᱛᱚ ᱦᱚᱲᱟᱜ ᱠᱟᱛᱷᱟ ᱢᱤᱫ ᱠᱟᱛᱮ᱾ ᱟᱫᱚ ᱛᱮᱦᱮᱧ ᱩᱱᱠᱩ ᱜᱚᱲᱚ ᱥᱮ ᱩᱱᱠᱩ ᱯᱟᱥᱮ ᱨᱮ ᱛᱟᱦᱮᱸ ᱠᱷᱚᱡ ᱟᱹᱞᱤᱧ ᱦᱟᱸᱜ ᱠᱚ ᱵᱚᱧᱪᱤᱛᱚ ᱠᱮᱫ ᱞᱤᱧᱟ᱾ ᱟᱫᱚ ᱟᱹᱞᱤᱧ ᱢᱟ ᱱᱤᱛᱚᱜ ᱚᱱᱟ ᱞᱮᱠᱟᱛᱮ ᱵᱟᱹᱞᱤᱧ ᱛᱟᱦᱮᱸ ᱫᱟᱲᱮᱭᱟᱜ ᱠᱟᱱᱟ᱾ ᱟᱫᱚ ᱚᱱᱟᱜᱮ ᱵᱟᱹᱠᱤ ᱥᱚᱝᱜᱚᱴᱷᱚᱱ ᱠᱚᱴᱷᱮᱱ ᱤᱧ ᱱᱮᱦᱚᱨᱟ ᱡᱮ ᱚᱸᱰᱮᱱ ᱠᱚ ᱟᱹᱫᱤᱵᱟᱹᱥᱤ ᱡᱟᱛᱮ ᱱᱟᱭᱛᱮ ᱱᱟᱯᱟᱭ ᱛᱮᱠᱚ ᱛᱟᱦᱮᱸ ᱫᱟᱲᱮᱭᱟᱜ ᱢᱟ, ᱩᱱᱠᱩ ᱯᱟᱥᱮ ᱨᱮᱠᱚ ᱛᱤᱸᱜᱩ ᱫᱟᱨᱟᱢ ᱫᱟᱲᱮᱭᱟᱜ ᱢᱟ᱾ ᱵᱟᱹᱠᱤ ᱥᱚᱝᱜᱚᱴᱷᱚᱱ ᱛᱮ ᱚᱱᱟᱛᱮ ᱤᱧᱦᱚᱸ ᱩᱱᱠᱩ ᱠᱚᱴᱷᱮᱡ ᱵᱤᱵᱷᱤᱱᱱᱚ ᱯᱷᱳᱱ ᱢᱟᱫᱽᱫᱷᱚᱢ ᱛᱮ ᱡᱳᱜᱟᱡᱳᱜᱽ ᱦᱩᱭᱩᱜ ᱠᱟᱱᱟ, ᱢᱟ ᱩᱱᱠᱩ ᱟᱹᱫᱤᱵᱟᱹᱥᱤ ᱪᱮᱛᱟᱱ ᱛᱮ ᱚᱸᱰᱮ ᱜᱚᱲᱚ ᱦᱩᱭᱩᱜᱚᱜᱼᱟ᱾ ᱟᱫᱚ ᱤᱧᱟᱹᱜ ᱠᱟᱛᱷᱟ ᱫᱚ ᱱᱚᱣᱟ ᱠᱟᱱᱟ, ᱮᱴᱟᱜ ᱟᱹᱫᱤᱵᱟᱹᱥᱤ ᱢᱟᱠᱚ ᱜᱚᱲᱚᱜ ᱜᱮᱭᱟ, ᱚᱱᱟ ᱢᱟ ᱴᱷᱤᱠ ᱠᱟᱛᱷᱟ, ᱮᱴᱟᱜ ᱥᱚᱝᱜᱚᱴᱷᱚᱱ ᱠᱚ ᱜᱚᱲᱚᱜᱼᱟ, ᱚᱱᱟ ᱫᱚ ᱴᱷᱤᱠ ᱠᱟᱛᱷᱟ ᱠᱟᱱᱟ᱾ ᱢᱮᱱᱠᱷᱟᱱ ᱩᱛᱛᱚᱨ ᱫᱤᱱᱟᱡᱽᱯᱩᱨ ᱨᱮᱱ ᱡᱚᱛᱚ ᱥᱚᱝᱜᱚᱴᱷᱚᱱ ᱨᱮᱱ ᱯᱮ ᱦᱚᱲ ᱵᱟᱫ ᱠᱟᱛᱮ ᱢᱟ ᱱᱤᱛ ᱦᱚᱸ ᱥᱮᱸᱜᱮᱞ ᱚᱵᱷᱤᱡᱟᱱ ᱥᱟᱞᱟᱜ ᱜᱮ ᱢᱮᱱᱟᱜ ᱠᱚᱣᱟ, ᱟᱨ ᱚᱸᱰᱮᱱ ᱠᱚ ᱦᱚᱲ ᱦᱚᱸ ᱥᱮᱸᱜᱮᱞ ᱚᱵᱷᱤᱡᱟᱱ ᱥᱟᱞᱟᱜ ᱢᱮᱱᱟᱜ ᱠᱚᱣᱟ᱾ ᱪᱮᱫᱟᱜ ᱚᱸᱰᱮᱱ ᱠᱚ ᱪᱮᱛᱟᱱ ᱫᱟᱞ ᱛᱚᱞ ᱦᱩᱭᱩᱜᱚᱜ ᱠᱟᱱᱟ, ᱪᱮᱫᱟᱜ ᱥᱮᱸᱜᱮᱞ ᱚᱵᱷᱤᱡᱟᱱ ᱵᱟᱭ ᱞᱟᱹᱲᱦᱟᱹᱜ ᱠᱟᱱᱟ? ᱛᱚᱵᱮ ᱠᱤ ᱥᱮᱸᱜᱮᱞ ᱚᱵᱷᱤᱡᱟᱱ ᱩᱛᱛᱚᱨ ᱫᱤᱱᱟᱡᱽᱯᱩᱨ ᱡᱮᱞᱟ ᱥᱮ ᱪᱚᱯᱲᱟ ᱵᱞᱚᱠ ᱞᱟᱹᱜᱤᱫ ᱫᱚ ᱵᱟᱭ ᱠᱟᱹᱢᱤ ᱠᱟᱱᱟ? ᱱᱚᱣᱟ ᱜᱮ ᱡᱟᱦᱟᱸᱭ ᱢᱮᱱᱮᱫ ᱠᱟᱱ ᱛᱟᱦᱮᱱᱟ ᱠᱚ ᱵᱟᱨ ᱵᱟᱨ, ᱱᱚᱣᱟ ᱜᱮ ᱥᱟᱹᱨᱤᱱᱟᱜ ᱯᱨᱚᱢᱟᱱᱚᱜ ᱠᱟᱱᱟ ᱱᱤᱛᱚᱜ ᱛᱟᱦᱚᱞᱮ ᱠᱟᱹᱢᱤ ᱛᱟᱞᱟᱛᱮ? ᱱᱚᱣᱟ ᱜᱮ ᱟᱹᱞᱤᱧᱟᱜ ᱠᱩᱠᱞᱤ ᱛᱟᱦᱮᱱ ᱠᱟᱱᱟ᱾ ᱛᱟᱦᱚᱞᱮ ᱥᱮᱸᱜᱮᱞ ᱚᱵᱷᱤᱡᱟᱱ ᱫᱚ ᱱᱤᱛᱚᱜ ᱵᱮᱱ ᱡᱟᱦᱟᱸ ᱠᱚ ᱥᱟᱥᱯᱮᱱᱰ ᱠᱮᱫ ᱵᱮᱱᱟ, ᱠᱟᱹᱢᱤᱭᱟᱵᱮᱱ ᱯᱚᱨᱮᱛᱮ ᱡᱩᱫᱤ ᱠᱚ ᱟᱫᱮᱨ ᱫᱚᱲᱦᱟ ᱵᱮᱱᱟ ᱥᱮ ᱵᱮᱱ ᱵᱟᱹᱜᱤ ᱩᱛᱟᱹᱨ ᱮᱫᱟ? ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱟᱸ ᱟᱭᱰᱤᱭᱳᱞᱚᱡᱤ ᱠᱟᱱᱟ, ᱚᱱᱟ ᱟᱭᱰᱤᱭᱳᱞᱚᱡᱤ ᱞᱮᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱟᱹᱞᱤᱧᱟᱜ ᱜᱩᱱᱟᱹᱱ ᱞᱮᱠᱟᱛᱮ ᱦᱟᱸᱜ ᱱᱚᱰᱮ ᱠᱟᱹᱴᱤᱡ ᱢᱮᱴᱟᱨ ᱢᱮᱱ ᱠᱟᱛᱮ ᱱᱚᱣᱟ ᱫᱚᱠᱚ ᱦᱟᱸᱜ ᱠᱚ ᱮᱵᱷᱚᱭᱮᱰ ᱤᱫᱤᱭᱮᱫ ᱠᱟᱱᱟ, ᱵᱟᱠᱚ ᱜᱚᱲᱚᱜ ᱠᱟᱱᱟ᱾ ᱛᱚ ᱱᱚᱰᱮ ᱡᱟᱦᱟᱸ ᱱᱤᱡᱚᱥᱥᱚ ᱮᱞᱟᱠᱟ ᱨᱮᱱᱟᱜ ᱥᱚᱢᱚᱥᱥᱟ ᱠᱷᱟᱹᱛᱤᱨ ᱡᱩᱫᱤ ᱥᱮᱸᱜᱮᱞ ᱚᱵᱷᱤᱡᱟᱱ ᱵᱟᱭ ᱜᱚᱲᱚᱜᱼᱟ, ᱟᱨ ᱪᱮᱫ ᱞᱮᱠᱟ ᱨᱮᱵᱮᱱ ᱠᱟᱹᱢᱤ ᱠᱮᱭᱟ? ᱟᱫᱚ ᱚᱱᱟ ᱞᱮᱠᱟᱛᱮ ᱦᱟᱸᱜ ᱱᱤᱛᱚᱜ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱠᱚᱨᱟᱜᱼᱟ ᱥᱮ ᱵᱟᱝ ᱠᱚᱨᱟᱜᱼᱟ, ᱱᱤᱛᱚᱜ ᱦᱟᱹᱵᱤᱡ ᱫᱚ ᱚᱱᱟ ᱠᱳᱱᱳ ᱪᱤᱱᱛᱟᱹ ᱵᱷᱟᱵᱽᱱᱟ ᱵᱟᱹᱱᱩᱜᱼᱟ᱾ ᱟᱫᱚ ᱱᱤᱛ ᱦᱟᱹᱵᱤᱡ ᱫᱚ ᱟᱹᱞᱤᱧᱟᱜ ᱜᱩᱱᱟᱹᱱ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱟᱜ ᱫᱚ ᱟᱨ ᱵᱟᱹᱞᱤᱧ ᱡᱚᱯᱲᱟᱣ ᱦᱟᱛᱟᱲᱚᱜ ᱠᱟᱱᱟ᱾ ᱟᱨ ᱢᱤᱫᱴᱟᱝ ᱠᱟᱛᱷᱟ, ᱢᱳᱦᱚᱱ ᱦᱟᱸᱥᱫᱟᱭ ᱢᱮᱱᱮᱫ ᱠᱟᱱᱟ ᱡᱮ ᱴᱟᱠᱟ ᱫᱚ ᱟᱯᱮ ᱜᱮᱯᱮ ᱡᱚᱢ ᱟᱠᱟᱫᱼᱟ ᱟᱨ ᱚᱸᱰᱮᱱᱟᱜ ᱡᱟᱦᱟᱸ ᱥᱚᱢᱚᱥᱥᱟ ᱠᱟᱱᱟ ᱚᱱᱟ ᱥᱚᱢᱟᱫᱷᱟᱱ ᱟᱯᱮ ᱠᱳᱱᱳ ᱫᱤᱱ ᱵᱟᱯᱮ ᱪᱮᱥᱴᱟ ᱟᱠᱟᱫᱼᱟ᱾ ᱱᱚᱣᱟ ᱠᱟᱛᱷᱟ ᱨᱮ ᱪᱮᱫ ᱵᱮᱱ ᱢᱮᱱᱟ? ᱥᱚᱢᱟᱫᱷᱟᱱ ᱵᱟᱝ ᱪᱮᱥᱴᱟ ᱟᱠᱟᱫᱟ, ᱱᱚᱣᱟ ᱫᱚ ᱮᱲᱮ ᱠᱟᱛᱷᱟᱭ ᱞᱟᱹᱭᱮᱫ ᱠᱟᱱᱟ᱾ ᱥᱚᱢᱟᱫᱷᱟᱱ ᱫᱚ ᱟᱡ ᱦᱚᱛᱮ ᱛᱮᱜᱮ ᱵᱟᱨ ᱵᱟᱨ ᱪᱮᱥᱴᱟ ᱟᱠᱟᱱᱟ, ᱟᱡ ᱜᱮᱭ ᱫᱩᱲᱩᱵ ᱟᱠᱟᱫ ᱞᱮᱭᱟ᱾ ᱮᱵᱚᱝ ᱡᱚᱛᱚ ᱦᱚᱲ ᱢᱤᱞᱮᱛᱮ ᱡᱟᱛᱮ ᱚᱱᱟ ᱥᱚᱢᱟᱫᱷᱟᱱᱚᱜ ᱢᱟ, ᱱᱚᱣᱟ ᱨᱮᱱᱟᱜ ᱰᱟᱦᱟᱨ ᱦᱚᱸ ᱥᱟᱞᱟ ᱜᱚᱴᱟ ᱦᱩᱭ ᱞᱮᱱᱟ ᱪᱟᱞᱟᱣᱮᱱ ᱡᱩᱞᱟᱭ ᱨᱮᱱᱟᱜ 4 ᱛᱟᱹᱨᱤᱠᱷ᱾ ᱱᱚᱰᱮ ᱱᱚᱣᱟ ᱜᱮ ᱠᱟᱛᱷᱟ ᱦᱩᱭ ᱞᱮᱱᱟ ᱡᱮ ᱵᱷᱳᱴ ᱠᱚ ᱯᱟᱨᱚᱢᱚᱜᱼᱟ, ᱛᱟᱨᱯᱚᱨ ᱯᱚᱧᱪᱟᱭᱮᱛ ᱜᱚᱴᱷᱚᱱ ᱟᱨ ᱵᱚᱱ ᱫᱩᱲᱩᱵᱚᱜᱼᱟ᱾ ᱡᱳᱱᱟᱞ ᱨᱟᱡᱽᱡᱚ ᱡᱟ ᱯᱮ ᱥᱤᱫᱽᱫᱷᱟᱱᱛᱚᱭᱟ, ᱚᱱᱟᱜᱮ ᱩᱛᱛᱚᱨ ᱫᱤᱱᱟᱡᱽᱯᱩᱨ ᱡᱮᱞᱟ ᱥᱮ ᱥᱟᱵ ᱰᱤᱵᱷᱤᱥᱚᱱ ᱡᱮᱞᱟ ᱠᱚᱢᱤᱴᱤ ᱡᱚᱛᱚ ᱢᱟᱱᱟᱣ ᱛᱮ ᱵᱟᱫᱽᱫᱷᱚ ᱢᱮᱱᱟᱜ ᱠᱚᱣᱟ᱾ ᱟᱫᱚ ᱱᱩᱠᱩ ᱦᱟᱸᱜ ᱚᱱᱟ ᱠᱟᱛᱷᱟ ᱩᱱᱠᱩ ᱛᱟᱞᱟᱨᱮ ᱞᱟᱹᱭ ᱠᱟᱛᱮ ᱨᱮᱦᱚᱸ, ᱚᱸᱰᱮ ᱠᱷᱚᱱ ᱡᱚᱛᱚ ᱠᱚᱢᱤᱴᱤ ᱚᱪᱚᱜ ᱪᱟᱵᱟ ᱠᱟᱛᱮ ᱨᱮ ᱯᱚᱨᱮ ᱟᱠᱚ ᱞᱮᱠᱟ ᱠᱚ ᱰᱤᱥᱤᱥᱚᱱ ᱠᱮᱫᱟ, ᱱᱚᱣᱟ ᱫᱚ ᱟᱠᱚᱣᱟᱜ ᱠᱟᱱᱟ᱾ ᱢᱮᱱᱠᱷᱟᱱ ᱵᱟᱠᱚ ᱢᱟᱱᱟᱣ ᱠᱟᱫᱟ, ᱱᱚᱝᱠᱟᱱᱟᱜ ᱠᱟᱛᱷᱟ ᱫᱚ ᱦᱟᱸᱜ ᱡᱮᱞᱟ ᱥᱮᱫ ᱠᱷᱚᱱ, ᱥᱟᱵ ᱰᱤᱵᱷᱤᱥᱚᱱ ᱯᱟᱦᱴᱟ ᱥᱮᱫ ᱠᱷᱚᱱ ᱫᱚ ᱵᱟᱹᱱᱩᱜᱼᱟ᱾ ᱟᱨ ᱡᱟᱦᱟᱸ ᱴᱟᱠᱟ ᱠᱟᱛᱷᱟ ᱦᱩᱭᱩᱜᱚᱜ ᱠᱟᱱᱟ ᱡᱮ ᱟᱞᱮ ᱜᱮᱞᱮ ᱦᱟᱛᱟᱣ ᱠᱟᱫᱟ, ᱱᱚᱣᱟ ᱫᱚ ᱪᱮᱫ ᱞᱮᱠᱟᱨᱮ ᱩᱱᱤ ᱫᱚᱭ ᱯᱨᱚᱢᱟᱱᱮ ᱠᱟᱱᱟ? ᱛᱤᱨᱮᱭ ᱧᱮᱞ ᱠᱮᱫ ᱞᱮᱭᱟ? ᱡᱩᱫᱤ ᱞᱮ ᱦᱟᱛᱟᱣ ᱠᱟᱜ, ᱛᱟᱦᱚᱞᱮ ᱢᱟᱭ ᱧᱮᱞ ᱠᱟᱜ ᱞᱮᱠᱷᱟᱱ ᱢᱟ ᱛᱟᱦᱚᱞᱮ ᱟᱡ ᱜᱮ ᱥᱚᱭᱚᱝ ᱮ ᱛᱟᱦᱮᱸ ᱠᱟᱱᱟ᱾ ᱛᱚ ᱚᱱᱟ ᱴᱟᱠᱟ ᱦᱟᱛ ᱡᱚᱲᱟᱣ ᱥᱟᱠᱟᱢ ᱟᱡ ᱦᱚᱸ ᱢᱮᱱᱟᱭ ᱜᱮᱭᱟ ᱛᱚ᱾ ᱟᱨ ᱢᱤᱫᱴᱟᱝ ᱠᱟᱛᱷᱟ, ᱡᱟᱦᱟᱸ ᱫᱚ ᱥᱳᱥᱟᱞ ᱢᱤᱰᱤᱭᱟ ᱨᱮ ᱱᱩᱠᱩ ᱡᱟᱦᱟᱸᱭ ᱪᱟ ᱵᱟᱜᱟᱱ ᱨᱮᱱ ᱦᱚᱲ ᱠᱚ ᱫᱟᱞ ᱦᱚᱪᱚᱭᱮᱱᱟ, ᱛᱚ ᱱᱚᱣᱟ ᱠᱚ ᱧᱮᱞ ᱠᱟᱛᱮ ᱟᱹᱰᱤ ᱟᱭᱢᱟ ᱜᱟᱱ ᱥᱚᱝᱜᱚᱴᱷᱚᱱ ᱢᱤᱫ ᱠᱟᱛᱮ ᱚᱱᱟ ᱪᱚᱯᱲᱟ ᱪᱟ ᱵᱟᱜᱟᱱ ᱥᱟᱞᱟᱜ ᱛᱮ ᱡᱟᱦᱟᱸᱭ ᱯᱩᱞᱤᱥ ᱯᱨᱚᱥᱟᱥᱚᱱ ᱢᱮᱱᱟᱜ ᱠᱚᱣᱟ, ᱩᱱᱠᱩ ᱥᱟᱶ ᱧᱟᱯᱟᱢ ᱱᱟᱠᱚ, ᱱᱚᱝᱠᱟ ᱵᱷᱤᱰᱤᱭᱳ ᱠᱚᱨᱮ ᱧᱮᱞᱚᱜ ᱠᱟᱱᱟ᱾ ᱟᱫᱚ ᱱᱚᱜᱼᱚᱭ ᱡᱮ ᱥᱟᱱᱟᱢ ᱥᱚᱝᱜᱚᱴᱷᱚᱱ ᱚᱸᱰᱮ ᱠᱚ ᱪᱟᱞᱟᱣ ᱞᱮᱱ, ᱱᱚᱣᱟ ᱪᱮᱛᱟᱱ ᱨᱮ ᱡᱟᱦᱟᱱᱟᱜ ᱵᱟᱰᱟᱭ ᱢᱮᱱᱟᱜᱼᱟ? ᱚᱱᱟ ᱫᱚ ᱱᱚᱣᱟ ᱠᱟᱱᱟ, ᱮᱱ ᱦᱤᱞᱳᱜ ᱡᱟᱦᱟᱸ ᱜᱷᱚᱴᱚᱱᱟ ᱜᱷᱚᱴᱟᱣ ᱠᱟᱱᱟ, ᱜᱷᱚᱴᱟᱣ ᱯᱚᱨ ᱫᱚ ᱡᱚᱛᱚ ᱥᱚᱝᱜᱚᱴᱷᱚᱱ ᱜᱮ ᱥᱳᱥᱟᱞ ᱢᱤᱰᱤᱭᱟ ᱛᱟᱞᱟᱛᱮ ᱧᱮᱞ ᱟᱠᱟᱫ ᱠᱚ, ᱟᱨ ᱥᱮ ᱟᱠᱚ ᱞᱮᱠᱟ ᱱᱤᱡᱮᱨ ᱱᱤᱡᱮᱨ ᱥᱚᱝᱜᱚᱴᱷᱚᱱ, ᱱᱤᱡᱮᱨ ᱱᱤᱡᱮᱨ ᱡᱟᱦᱟᱸ ᱮᱡᱮᱱᱰᱟ ᱠᱟᱱ ᱛᱟᱠᱚᱣᱟ, ᱟᱠᱚ ᱞᱮᱠᱟ ᱯᱚᱫᱚᱠᱷᱮᱯ ᱦᱟᱛᱟᱣ ᱠᱟᱛᱮ ᱚᱸᱰᱮ ᱠᱚ ᱪᱟᱞᱟᱣ ᱠᱟᱱᱟ᱾ ᱢᱮᱱᱠᱷᱟᱱ ᱡᱳᱜᱟᱡᱳᱜᱽ ᱫᱚ ᱦᱩᱭ ᱟᱠᱟᱱ ᱜᱮᱭᱟ ᱡᱮ ᱟᱯᱮ ᱯᱟᱦᱴᱟ ᱥᱮᱫ ᱠᱷᱚᱱ ᱪᱮᱫ ᱠᱟᱹᱢᱤ ᱦᱚᱨᱟ ᱦᱩᱭᱩᱜᱚᱜ ᱠᱟᱱᱟ᱾ ᱟᱫᱚ ᱤᱧ ᱱᱚᱣᱟ ᱜᱮ ᱦᱟᱸᱜ ᱤᱧ ᱢᱮᱱ ᱠᱟᱜ ᱠᱚᱣᱟ, ᱡᱮᱦᱮᱛᱩ ᱤᱧ ᱫᱚ ᱠᱳᱱᱳ ᱥᱚᱝᱜᱚᱴᱷᱚᱱ ᱥᱟᱞᱟᱜ ᱱᱤᱛᱚᱜ ᱫᱚ ᱡᱚᱯᱲᱟᱣ ᱵᱟᱹᱱᱩᱧᱟ᱾ ᱟᱫᱚ ᱪᱮᱫ ᱠᱚ ᱪᱮᱠᱟᱭ ᱦᱩᱭᱩᱜᱼᱟ, ᱟᱯᱮ ᱡᱩᱫᱤ ᱡᱟᱦᱟᱱᱟᱜ ᱜᱚᱲᱚ ᱫᱚᱨᱠᱟᱨᱚᱜ ᱠᱷᱟᱡ ᱤᱧ ᱥᱚᱢᱯᱩᱨᱱᱚ ᱜᱚᱲᱚ ᱨᱮ ᱢᱤᱱᱟᱹᱧᱟ᱾ ᱪᱮᱫ ᱜᱚᱲᱚ ᱫᱚ ᱦᱩᱭᱩᱜᱚᱜᱼᱟ, ᱤᱧ ᱟᱯᱮ ᱯᱟᱥᱮ ᱨᱮ ᱢᱤᱱᱟᱹᱧᱟ᱾ ᱟᱫᱚ ᱢᱟ ᱟᱯᱮ ᱥᱚᱝᱜᱚᱴᱷᱚᱱ ᱞᱮᱠᱟᱛᱮ ᱪᱮᱫ ᱠᱟᱹᱢᱤᱭ ᱫᱟᱯᱮ, ᱟᱯᱮ ᱫᱚ ᱠᱟᱹᱢᱤ ᱦᱚᱨᱟ ᱞᱟᱦᱟ ᱨᱮ ᱛᱟᱦᱮᱱ ᱛᱟᱯᱮ ᱢᱟ᱾ ᱵᱟᱹᱠᱤ ᱪᱮᱫ ᱪᱮᱫ ᱠᱚ ᱤᱧ ᱴᱷᱮᱱ ᱠᱷᱚᱱ ᱜᱚᱲᱚ ᱫᱚᱨᱠᱟᱨᱚᱜᱼᱟ, ᱤᱧ ᱟᱯᱮ ᱥᱚᱸᱜᱮ ᱢᱤᱱᱟᱹᱧ ᱜᱮᱭᱟ᱾ ᱟᱫᱚ ᱦᱟᱸᱜ ᱱᱤᱛᱚᱜ ᱡᱟᱦᱟᱸ ᱞᱮᱠᱟ ᱧᱮᱞᱚᱜ ᱠᱟᱱᱟ ᱥᱳᱥᱟᱞ ᱢᱤᱰᱤᱭᱟ ᱨᱮ, ᱩᱱᱠᱩ ᱡᱟᱦᱟᱸ ᱛᱤᱱᱟᱹᱜ ᱥᱚᱝᱜᱚᱴᱷᱚᱱ ᱠᱚ ᱢᱮᱱᱟᱜ ᱠᱚᱣᱟ, ᱡᱟᱦᱟᱸ ᱞᱮᱠᱟ ᱢᱟᱹᱡᱷᱤ ᱯᱟᱨᱜᱟᱱᱟ ᱢᱚᱦᱚᱞ ᱥᱟᱞᱟᱜ ᱛᱮ ᱟᱭᱢᱟ ᱥᱚᱝᱜᱚᱴᱷᱚᱱ ᱠᱚᱜᱮ, ᱟᱫᱚ ᱥᱟᱱᱟᱢ ᱠᱚ ᱜᱚᱲᱚ ᱠᱟᱛᱮ ᱚᱸᱰᱮ ᱠᱚ ᱪᱟᱞᱟᱣ ᱠᱟᱱᱟ ᱟᱨ ᱚᱸᱰᱮ ᱠᱚ ᱧᱮᱞᱚᱜ ᱠᱟᱱᱟ ᱡᱮ ᱩᱱᱠᱩ ᱚᱸᱰᱮᱱ ᱠᱚ ᱦᱚᱲ ᱥᱟᱛᱮ ᱠᱚ ᱜᱟᱞᱢᱟᱨᱟᱣ ᱮᱫᱟ, ᱩᱱᱠᱩ ᱥᱟᱦᱚᱥ ᱠᱚ ᱮᱢᱟ ᱠᱚ ᱠᱟᱱᱟ᱾ ᱟᱫᱚ ᱡᱟᱦᱟᱸᱭ ᱱᱩᱠᱩ ᱪᱟ ᱵᱟᱜᱟᱱ ᱨᱮᱱ ᱦᱚᱲ ᱠᱚ ᱢᱮᱱᱟᱜ ᱠᱚᱣᱟ, ᱩᱱᱠᱩ ᱞᱟᱹᱜᱤᱫ ᱪᱮᱫ ᱵᱮᱱ ᱢᱮᱱᱟ? ᱩᱱᱠᱩ ᱡᱟᱦᱟᱸᱭ ᱦᱚᱲ ᱠᱚ ᱢᱮᱱᱟᱜ ᱠᱚᱣᱟ, ᱛᱚ ᱩᱱᱠᱩ ᱢᱟ ᱟᱹᱰᱤ ᱫᱩᱠ ᱦᱟᱨᱠᱮᱛ ᱨᱮ ᱢᱮᱱᱟᱜ ᱠᱚᱣᱟ ᱥᱮ, ᱟᱫᱚ ᱩᱱᱠᱩ ᱞᱟᱹᱜᱤᱫ ᱪᱮᱫ ᱵᱮᱱ ᱢᱮᱱᱟ? ᱡᱟᱦᱟᱸᱭ ᱚᱸᱰᱮ ᱢᱮᱱᱟᱜ ᱠᱚᱣᱟ, ᱱᱩᱠᱩ ᱞᱟᱹᱜᱤᱫ ᱫᱚ ᱱᱚᱣᱟ ᱜᱮ ᱢᱮᱥᱮᱡᱽ, ᱟᱯᱮ ᱡᱟᱦᱟᱸ ᱞᱟᱹᱲᱦᱟᱹᱭ ᱞᱟᱹᱜᱤᱫ ᱯᱮ ᱯᱷᱮᱰ ᱟᱠᱟᱱᱟ, ᱱᱚᱣᱟ ᱞᱟᱹᱲᱦᱟᱹᱭ ᱠᱷᱚᱡ ᱫᱟᱞ ᱛᱚᱞ ᱟᱨ ᱟᱹᱰᱤ ᱟᱭᱢᱟ ᱚᱛᱛᱟᱪᱟᱨ ᱦᱩᱭᱩᱜᱚᱜ ᱠᱟᱱᱟ ᱟᱯᱮ ᱠᱚ ᱪᱮᱛᱟᱱ ᱛᱮ᱾ ᱛᱚ ᱱᱚᱣᱟ ᱪᱮᱛᱟᱱ ᱛᱮ ᱯᱟᱹᱪᱷᱞᱟᱹ ᱫᱚ ᱟᱞᱚᱯᱮ ᱯᱟᱹᱪᱷᱞᱟᱹᱜ ᱛᱟᱵᱚᱱᱟ᱾ ᱟᱯᱮ ᱯᱟᱥᱮ ᱨᱮ ᱫᱷᱟᱹᱨᱛᱤ ᱨᱮᱱ ᱥᱟᱱᱟᱢ ᱟᱹᱫᱤᱵᱟᱹᱥᱤ ᱥᱟᱱᱛᱟᱲ ᱵᱚᱭᱦᱟ ᱢᱮᱱᱟᱜ ᱠᱚᱜᱮᱭᱟ᱾ ᱢᱤᱫ ᱥᱚᱝᱜᱚᱴᱷᱚᱱ ᱵᱟᱭ ᱜᱚᱲᱚ ᱟᱯᱮ ᱠᱟᱱᱟ, ᱟᱨᱦᱚᱸ ᱥᱚᱝᱜᱚᱴᱷᱚᱱ ᱢᱮᱱᱟᱜ ᱠᱚᱣᱟ ᱟᱯᱮ ᱯᱟᱥᱮ ᱨᱮ ᱛᱤᱸᱜᱩ ᱠᱮᱴᱮᱡᱚᱜ ᱞᱟᱹᱜᱤᱫ᱾ ᱟᱯᱮᱭᱟᱜ ᱞᱟᱹᱲᱦᱟᱹᱭ ᱡᱟᱦᱟᱸ ᱠᱟᱱ ᱛᱟᱯᱮᱭᱟ, ᱟᱯᱮᱭᱟᱜ ᱦᱚᱠ ᱨᱮᱱᱟᱜ ᱡᱟᱦᱟᱸ ᱞᱟᱹᱲᱦᱟᱹᱭ ᱠᱟᱱ ᱛᱟᱯᱮᱭᱟ, ᱚᱱᱟ ᱞᱟᱹᱜᱤᱫ ᱛᱮ ᱟᱨᱦᱚᱸ ᱥᱚᱝᱜᱚᱴᱷᱚᱱ ᱟᱯᱮ ᱯᱟᱥᱮ ᱨᱮ ᱢᱮᱱᱟᱜ ᱠᱚᱣᱟ᱾ ᱢᱤᱫ ᱵᱚᱭᱦᱟ ᱵᱟᱭ ᱜᱚᱲᱚᱜ ᱠᱟᱱ ᱛᱮᱫᱚ ᱪᱤᱠᱟᱹᱭᱮᱱᱟ? ᱟᱨᱦᱚᱸ ᱵᱚᱭᱦᱟ ᱢᱮᱱᱟᱜ ᱠᱚᱣᱟ, ᱱᱩᱠᱩ ᱟᱯᱮ ᱯᱤᱪᱷᱚᱱ ᱨᱮ ᱢᱮᱱᱟᱜ ᱠᱚᱜᱮᱭᱟ, ᱟᱞᱚᱯᱮ ᱵᱚᱛᱚᱨᱚᱜᱼᱟ᱾ ᱥᱟᱦᱚᱥ ᱛᱮ ᱢᱟ ᱟᱯᱮᱭᱟᱜ ᱚᱫᱷᱤᱠᱟᱨ ᱡᱟᱦᱟᱸ ᱠᱟᱱ ᱛᱟᱯᱮᱭᱟ, ᱚᱱᱟ ᱯᱤᱪᱷᱚᱱ ᱨᱮ ᱞᱟᱜᱟᱣ ᱨᱮ ᱛᱟᱦᱮᱱ ᱯᱮ᱾ ᱵᱟᱹᱠᱤ ᱱᱩᱠᱩ ᱦᱟᱸᱜ ᱟᱯᱮ ᱯᱤᱪᱷᱚᱱ ᱨᱮ ᱜᱚᱲᱚ ᱠᱟᱛᱮ ᱟᱯᱮᱭᱟᱜ ᱡᱟᱦᱟᱸ ᱠᱩᱠᱢᱩ, ᱚᱱᱟ ᱡᱟᱛᱮ ᱡᱤᱛᱠᱟᱹᱨᱚᱜᱼᱟ ᱢᱮᱱᱛᱮ ᱤᱧ ᱫᱚ ᱟᱥᱟᱧ ᱫᱚᱦᱚᱭᱮᱫ ᱠᱟᱱᱟ᱾ ᱴᱷᱤᱠ ᱜᱮᱭᱟ ᱜᱚᱢᱠᱮ, ᱛᱤᱦᱤᱧ ᱡᱟᱦᱟᱸ ᱠᱚᱜᱮ ᱠᱩᱠᱞᱤ ᱨᱮᱱᱟᱜ ᱛᱮᱞᱟ ᱮᱢ ᱞᱟᱹᱜᱤᱫ ᱟᱹᱰᱤ ᱟᱹᱰᱤ ᱥᱟᱨᱦᱟᱣ ᱟᱨ ᱡᱚᱦᱟᱨ᱾ ᱦᱳᱭ, ᱡᱚᱦᱟᱨ ᱜᱮ᱾ ᱛᱮᱦᱮᱧ ᱥᱟᱱᱟᱢ ᱠᱚᱜᱮ ᱯᱮ ᱵᱟᱰᱟᱭ ᱜᱮᱭᱟ, ᱡᱟᱦᱟᱸ ᱪᱚᱯᱲᱟ ᱪᱟ ᱵᱟᱜᱟᱱ ᱨᱮ ᱡᱟᱦᱟᱸ ᱜᱷᱚᱴᱚᱱᱟ ᱜᱷᱚᱴᱟᱣ ᱠᱟᱱᱟ, ᱚᱱᱟ ᱟᱹᱰᱤ ᱛᱮᱫ ᱢᱟᱱᱮ ᱠᱳᱱᱳ ᱢᱚᱨᱢᱟᱱᱛᱤᱠ ᱜᱷᱚᱴᱚᱱᱟ ᱠᱟᱱᱟ, ᱡᱟᱦᱟᱸ ᱫᱚ ᱥᱮᱸᱜᱮᱞ ᱚᱵᱷᱤᱡᱟᱱ ᱡᱟᱦᱟᱸ ᱟᱫᱮᱥ ᱮ ᱮᱢ ᱞᱮᱜᱼᱟ, ᱡᱮ ᱱᱚᱰᱮᱱ ᱠᱚ ᱡᱮᱞᱟ ᱠᱚᱢᱤᱴᱤ ᱡᱟᱦᱟᱸ ᱟᱫᱮᱥ ᱮ ᱮᱢᱟᱜ ᱠᱚ ᱛᱟᱦᱮᱱᱟ ᱡᱮ ᱟᱯᱮ ᱡᱩᱫᱤ ᱱᱚᱣᱟ ᱟᱞᱮᱭᱟᱜ ᱡᱟᱦᱟᱸ ᱯᱷᱟᱭᱥᱞᱟ ᱠᱟᱱᱟ, ᱡᱟᱦᱟᱸ ᱫᱚ 15 ᱮᱠᱚᱨ ᱨᱮᱱᱟᱜ ᱯᱷᱟᱭᱥᱞᱟ, ᱚᱱᱟ ᱯᱷᱟᱭᱥᱞᱟ ᱨᱮ ᱡᱩᱫᱤ ᱟᱯᱮ ᱵᱟᱯᱮ ᱜᱚᱲᱚᱜᱼᱟ, ᱛᱟᱦᱚᱞᱮ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱᱟᱜ ᱵᱮᱱᱟᱨ, ᱡᱷᱟᱱᱰᱟ, ᱚᱱᱟ ᱠᱚ ᱥᱟᱱᱟᱢ ᱥᱮ ᱡᱟᱦᱟᱸ ᱯᱟᱣᱟᱨ ᱢᱮᱱᱟᱜᱼᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱᱟᱜ, ᱚᱱᱟ ᱜᱮᱞᱮ ᱠᱷᱟᱹᱨᱤᱪᱟ ᱚᱸᱰᱮ ᱠᱷᱚᱡ᱾ ᱟᱨ ᱚᱱᱠᱟ ᱜᱮᱠᱚ ᱠᱟᱹᱢᱤ ᱠᱮᱫᱟ᱾ ᱢᱮᱱᱠᱷᱟᱱ ᱡᱟᱦᱟᱸᱭ ᱱᱟᱣᱟ ᱠᱚ ᱡᱮᱞᱟ ᱠᱚᱢᱤᱴᱤ ᱠᱚ ᱢᱮᱱᱟᱜ ᱠᱚᱣᱟ, ᱩᱱᱠᱩ ᱫᱚ ᱠᱤ ᱚᱱᱟ ᱡᱟᱦᱟᱸ ᱡᱮᱞᱟ ᱠᱚᱢᱤᱴᱤ ᱠᱚ ᱜᱚᱴᱷᱚᱱ ᱠᱮᱫᱟ, ᱱᱚᱜᱼᱚ ᱱᱟ ᱠᱟᱹᱢᱤ ᱟᱹᱪᱩ ᱞᱟᱹᱜᱤᱫ, ᱱᱚᱣᱟ ᱠᱟᱹᱢᱤ ᱯᱩᱨᱟᱹᱣ ᱞᱟᱹᱜᱤᱫ? ᱟᱨ ᱡᱩᱫᱤ ᱵᱟᱝ ᱠᱷᱟᱡ, ᱪᱮᱫᱟᱜ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱩᱛᱛᱚᱨ ᱫᱤᱱᱟᱡᱽᱯᱩᱨ ᱡᱮᱞᱟ ᱠᱚᱢᱤᱴᱤ ᱡᱟᱦᱟᱸᱭ ᱠᱚ ᱢᱮᱱᱟᱜ ᱠᱚᱣᱟ, ᱩᱱᱠᱩ ᱪᱮᱫᱟᱜ ᱵᱟᱠᱚ ᱜᱚᱲᱚ ᱞᱮᱱᱟ? ᱱᱤᱭᱟᱹ ᱦᱚᱸ ᱠᱩᱠᱞᱤ ᱨᱟᱠᱟᱵᱚᱜ ᱠᱟᱱᱟ, ᱯᱟᱥᱮᱡ ᱫᱚ ᱩᱱᱠᱩ ᱦᱚᱸᱠᱚ ᱵᱷᱟᱜᱽ ᱟᱠᱟᱫ ᱠᱚᱣᱟ᱾ ᱟᱫᱚ ᱴᱷᱤᱠ ᱜᱮᱭᱟ, ᱟᱨ ᱵᱟᱹᱲᱛᱤ ᱵᱟᱝ ᱨᱚᱲ ᱠᱟᱛᱮ ᱛᱮᱦᱮᱧ ᱫᱤᱥᱚᱢ ᱦᱚᱲ ᱴᱷᱮᱱ ᱵᱤᱪᱟᱹᱨ, ᱛᱮᱦᱮᱧ ᱡᱟᱦᱟᱸ ᱟᱹᱫᱤᱵᱟᱹᱥᱤ ᱥᱮᱸᱜᱮᱞ ᱚᱵᱷᱤᱡᱟᱱᱮ ᱠᱟᱹᱢᱤ ᱠᱮᱫᱟ, ᱱᱚᱣᱟ ᱛᱤᱱᱟᱹᱜ ᱜᱟᱱ ᱴᱷᱤᱠᱟ, ᱛᱤᱱᱟᱹᱜ ᱜᱟᱱ ᱵᱟᱝ ᱴᱷᱤᱠᱟ, ᱢᱟ ᱟᱫᱚ ᱟᱯᱮ ᱵᱤᱪᱟᱹᱨ ᱛᱟᱵᱚᱱ ᱯᱮ ᱟᱨ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾